ᱥᱟᱱᱟᱢ ᱵᱚᱭᱦᱟ ᱢᱤᱥᱨᱟ ᱠᱚ ᱤᱧ ᱥᱮᱫ ᱠᱷᱚᱱ ᱥᱮᱛᱟᱜ ᱡᱚᱦᱟᱨ ᱟᱨ ᱜᱩᱰ ᱢᱚᱨᱱᱤᱝ᱾ ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱛᱮᱦᱮᱧᱟᱜ ᱱᱟᱣᱟ ᱥᱮᱛᱟᱜ ᱨᱮ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱤᱧ ᱟᱯᱮ ᱥᱟᱱᱟᱢ ᱠᱚᱧ ᱞᱟᱹᱭ ᱥᱚᱫᱚᱨ ᱟᱯᱮᱭᱟ ᱡᱮ ᱨᱟᱦᱟ FM ᱨᱮᱭᱟᱜ ᱯᱷᱩᱞ ᱯᱷᱤᱪᱟᱨ ᱪᱮᱫ ᱠᱟᱱᱟ, ᱪᱮᱫ ᱞᱮᱠᱟ ᱚᱱᱟ ᱯᱷᱤᱪᱟᱨ ᱠᱚ ᱥᱮᱴᱟ ᱟᱨ ᱪᱮᱫ ᱞᱮᱠᱟᱛᱮ ᱢᱚᱡᱽ ᱨᱟᱦᱟ FM ᱵᱚᱱ ᱵᱮᱣᱦᱟᱨ ᱫᱟᱲᱮᱭᱟᱜᱼᱟ᱾ ᱛᱚ ᱚᱱᱟ ᱞᱟᱹᱜᱤᱫ ᱫᱚ ᱫᱮᱞᱟ ᱥᱠᱨᱤᱱ ᱨᱮᱠᱚᱨᱰᱤᱝ ᱨᱮᱧ ᱤᱫᱤ ᱞᱮᱯᱮ ᱜᱮ ᱟᱨ ᱚᱸᱰᱮ ᱜᱤᱧ ᱞᱟᱹᱭ ᱟᱯᱮᱭᱟ ᱪᱮᱫ ᱪᱮᱫ ᱠᱚ ᱥᱮᱴᱤᱝ ᱢᱮᱱᱟᱜᱼᱟ᱾ ᱛᱚ ᱵᱚᱭᱦᱟ ᱠᱚ, ᱱᱚᱣᱟ ᱠᱟᱱᱟ ᱨᱟᱦᱟ FM ᱟᱨ ᱱᱚᱣᱟ ᱨᱮ ᱤᱱᱴᱟᱨᱯᱷᱮᱥ ᱫᱚ ᱱᱚᱜᱼᱚᱭ ᱱᱚᱝᱠᱟ ᱧᱮᱞᱚᱜᱼᱟ᱾ ᱱᱚᱣᱟ ᱵᱟᱵᱚᱛ ᱨᱮ ᱞᱟᱦᱟᱨᱮ ᱵᱷᱤᱰᱤᱭᱳᱧ ᱵᱮᱱᱟᱣ ᱪᱩᱠᱟᱹᱣ ᱠᱟᱜᱼᱟ, ᱚᱱᱟ ᱤᱭᱟᱹᱛᱮ ᱤᱧᱟᱹᱜ ᱪᱮᱱᱮᱞ ᱨᱮ ᱥᱮᱱ ᱠᱟᱛᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱡᱟᱫᱟ ᱵᱟᱰᱟᱭ ᱞᱟᱹᱜᱤᱫ᱾ ᱛᱮᱦᱮᱧ ᱫᱚ ᱚᱱᱟ ᱠᱷᱚᱱ ᱞᱟᱦᱟ ᱥᱮᱭᱟᱜ ᱤᱧ ᱞᱟᱹᱭ ᱟᱯᱮᱭᱟ ᱱᱚᱣᱟ ᱨᱮᱭᱟᱜ ᱯᱷᱤᱪᱟᱨ ᱪᱮᱫ ᱪᱮᱫ ᱠᱚ ᱢᱮᱱᱟᱜᱼᱟ᱾ ᱯᱷᱤᱪᱟᱨ ᱫᱚ ᱠᱟᱱᱟ ᱛᱷᱨᱤ ᱞᱟᱭᱤᱱ ᱨᱮᱵᱚᱱ ᱠᱞᱤᱠᱟ ᱟᱨ ᱚᱸᱰᱮ ᱠᱞᱤᱠ ᱠᱟᱛᱮ ᱵᱚᱱ ᱧᱮᱞᱟ ᱪᱮᱫ ᱪᱮᱫ ᱠᱚ ᱯᱷᱤᱪᱟᱨ ᱢᱮᱱᱟᱜᱼᱟ᱾ ᱤᱠᱣᱟᱞᱟᱭᱡᱟᱨ ᱢᱮᱱᱟᱜᱼᱟ, home, equalizer, Facebook, Instagram, website, recording ᱟᱨ ᱥᱮᱴᱤᱝ᱾ ᱨᱮᱠᱚᱨᱰᱤᱝ ᱢᱟ ᱠᱷᱮᱨ ᱱᱚᱣᱟ ᱨᱮᱭᱟᱜ ᱢᱩᱞ ᱚᱠᱟ ᱤᱱᱴᱟᱨᱯᱷᱮᱥ ᱠᱟᱱᱟ, ᱦᱳᱢ ᱯᱮᱡᱽ ᱨᱮᱦᱚᱸ ᱵᱚᱱ ᱧᱮᱞ ᱧᱟᱢᱟ ᱱᱚᱣᱟ ᱨᱮᱭᱟᱜ ᱨᱮᱠᱚᱨᱰᱤᱝ ᱢᱮᱱᱟᱜᱼᱟ᱾ ᱤᱱᱟᱹ ᱠᱟᱛᱮ ᱟᱵᱚ ᱫᱚ ᱡᱟᱫᱟ ᱵᱚᱱ ᱧᱮᱞᱟ ᱱᱚᱣᱟ ᱨᱮ ᱪᱮᱫ ᱪᱮᱫ ᱠᱚ ᱚᱱᱠᱟᱱᱟᱜ ᱥᱮᱴᱤᱝ ᱢᱮᱱᱟᱜᱼᱟ ᱚᱠᱟᱴᱟᱜ ᱨᱮᱫᱚ ᱟᱵᱚ ᱵᱷᱟᱜᱮ ᱯᱷᱤᱪᱟᱨ ᱵᱚᱱ ᱧᱮᱞ ᱧᱟᱢ ᱮᱫᱟ᱾ ᱛᱚ ᱤᱠᱣᱟᱞᱟᱭᱡᱟᱨ ᱨᱮᱭᱟᱜ ᱥᱮᱴᱤᱝ ᱢᱮᱱᱟᱜᱼᱟ, ᱤᱠᱣᱟᱞᱟᱭᱡᱟᱨ ᱨᱮ ᱠᱞᱤᱠ ᱠᱟᱛᱮ ᱵᱚᱱ ᱧᱮᱞ ᱨᱮᱜᱮ ᱛᱚ ᱱᱚᱝᱠᱟ ᱜᱨᱟᱯᱷᱤᱠ ᱦᱤᱡᱩᱜᱼᱟ᱾ ᱛᱚ ᱱᱚᱸᱰᱮ ᱠᱷᱚᱡ ᱥᱮᱨᱮᱧ ᱯᱮ ᱢᱚᱴᱟ ᱯᱟᱛᱞᱟ ᱫᱟᱲᱮᱭᱟᱜᱼᱟ᱾ ᱛᱚ ᱟᱨ ᱱᱤᱛ ᱞᱟᱦᱟ ᱥᱮᱫ ᱵᱚᱱ ᱧᱮᱞᱟ, ᱤᱠᱣᱟᱞᱟᱭᱡᱟᱨ ᱨᱮ ᱱᱚᱣᱟ ᱦᱚᱸ ᱢᱮᱱᱟᱜᱼᱟ, ᱚᱴᱳᱢᱮᱴᱤᱠ ᱱᱚᱣᱟ ᱯᱮ ᱥᱮᱴ ᱫᱟᱲᱮᱭᱟᱜᱼᱟ ᱵᱮᱜᱚᱨ ᱜᱨᱟᱯᱷᱤᱠ ᱦᱟᱱᱛᱮ ᱱᱟᱛᱮ ᱛᱮ᱾ ᱪᱮᱫ ᱞᱮᱠᱟ? ᱤᱠᱣᱟᱞᱟᱭᱡᱟᱨ ᱨᱮ 11 ᱜᱚᱴᱮᱡ ᱥᱮᱴᱤᱝ ᱢᱮᱱᱟᱜᱼᱟ᱾ ᱱᱚᱣᱟ ᱠᱚ ᱥᱮᱴᱤᱝ ᱨᱮ ᱡᱟᱦᱟᱸᱴᱟᱜ ᱯᱮ ᱠᱩᱥᱤᱭᱟᱜᱼᱟ, ᱡᱟᱦᱟᱸᱴᱟᱜ ᱥᱟᱣᱩᱱᱰ ᱟᱯᱮ ᱢᱚᱡᱽ ᱯᱮ ᱟᱸᱡᱚᱢᱟ, ᱚᱸᱰᱮ ᱯᱮ ᱳᱠᱮ ᱫᱟᱲᱮᱭᱟᱜᱼᱟ᱾ ᱡᱮᱭᱥᱮ ᱤᱧ ᱫᱚ ᱱᱚᱣᱟ ᱨᱮ ᱢᱚᱡᱽ ᱤᱧ ᱟᱸᱡᱚᱢᱟ ᱠᱞᱟᱥᱤᱠ, ᱛᱚ ᱠᱞᱟᱥᱤᱠ ᱨᱮᱧ ᱳᱠᱮ ᱠᱮᱫᱟ, ᱵᱟᱥ ᱚᱴᱳᱢᱮᱴᱤᱠ ᱱᱚᱣᱟ ᱫᱚ ᱟᱡ ᱛᱮᱜᱮ ᱥᱮᱴ ᱪᱟᱞᱟᱜᱼᱟ᱾ ᱴᱷᱤᱠ ᱜᱮᱭᱟ, ᱛᱚ ᱵᱮᱠ ᱠᱟᱛᱮ ᱟᱨᱦᱚᱸ ᱵᱚᱱ ᱪᱟᱞᱟᱜᱼᱟ ᱞᱟᱦᱟ ᱥᱮᱫ᱾ ᱞᱟᱦᱟ ᱥᱮᱫ ᱵᱚᱱ ᱧᱮᱞᱟ ᱟᱨᱦᱚᱸ ᱛᱷᱨᱤ ᱞᱟᱭᱤᱱ ᱨᱮ ᱥᱮᱱ ᱠᱟᱛᱮ ᱞᱟᱛᱟᱨ ᱩᱛᱟᱹᱨ ᱨᱮ ᱚᱠᱟ ᱥᱮᱴᱤᱝ ᱨᱮᱭᱟᱜ ᱚᱯᱥᱚᱱ ᱠᱟᱱᱟ, ᱢᱩᱞ ᱥᱮᱴᱤᱝ ᱫᱚ ᱱᱚᱸᱰᱮ ᱦᱚᱸ ᱢᱮᱱᱟᱜᱼᱟ᱾ ᱴᱷᱤᱠ ᱜᱮᱭᱟ, ᱱᱚᱸᱰᱮ ᱰᱟᱨᱠ ᱢᱳᱰ ᱢᱮᱱᱟᱜᱼᱟ᱾ ᱰᱟᱨᱠ ᱢᱳᱰ ᱨᱮ ᱡᱮᱭᱥᱮ ᱜᱮᱵᱚᱱ ᱳᱠᱮᱭᱟ ᱛᱚ ᱤᱱᱴᱟᱨᱯᱷᱮᱥ ᱯᱩᱨᱟᱹ ᱰᱟᱨᱠ ᱩᱛᱟᱹᱨᱚᱜᱼᱟ, ᱧᱩᱛ ᱜᱮ ᱧᱮᱞᱚᱜᱼᱟ᱾ ᱛᱚ ᱱᱚᱣᱟ ᱨᱮᱭᱟᱜ ᱢᱤᱫᱴᱟᱝ ᱵᱷᱟᱜᱮᱭᱟᱜ ᱫᱚ ᱪᱮᱫ ᱠᱟᱱᱟ ᱡᱮ ᱡᱟᱦᱟᱸᱭᱟᱜ ᱢᱳᱵᱟᱭᱤᱞ ᱨᱮ ᱟᱜᱟᱨ ᱵᱮᱴᱨᱤ ᱠᱚᱢ ᱮᱱᱟ ᱛᱚ ᱰᱟᱨᱠ ᱢᱳᱰ ᱨᱮ ᱪᱟᱞᱟᱣ ᱠᱟᱛᱮ ᱟᱯᱮ ᱯᱮ ᱟᱸᱡᱚᱢ ᱫᱟᱲᱮᱭᱟᱜᱼᱟ ᱨᱟᱦᱟ FM᱾ ᱱᱚᱣᱟ ᱨᱮ ᱵᱮᱴᱨᱤ ᱠᱚᱱᱡᱟᱢᱯᱥᱚᱱ ᱛᱷᱚᱲᱟ ᱠᱚᱢ ᱛᱟᱦᱮᱱ ᱠᱟᱱᱟ᱾ ᱴᱷᱤᱠ ᱜᱮᱭᱟ, ᱤᱱᱟᱹ ᱠᱟᱛᱮ ᱟᱨ ᱞᱟᱦᱟ ᱥᱮᱫ ᱵᱚᱱ ᱧᱮᱞᱟ ᱪᱮᱫ ᱢᱮᱱᱟᱜᱼᱟ᱾ ᱰᱟᱨᱠ ᱢᱳᱰ ᱚᱯᱷ ᱠᱟᱜ ᱠᱟᱹᱱᱟᱹᱧ, ᱪᱮᱛᱟᱱ ᱠᱷᱚᱱ ᱚᱱᱚᱜ ᱠᱟᱱᱟ ᱱᱚᱸᱰᱮ ᱠᱷᱚᱱ, ᱤᱱᱟᱹ ᱠᱟᱛᱮ ᱱᱚᱸᱰᱮ ᱠᱷᱚᱱ ᱜᱮ ᱚᱯᱷᱚᱜ ᱠᱟᱱᱟ, ᱚᱯᱷ ᱠᱤᱫᱟᱹᱧ᱾ ᱛᱚ ᱥᱴᱮᱴᱟᱥ ᱵᱟᱨ ᱦᱤᱰᱮᱱ, ᱚᱸᱰᱮ ᱳᱠᱮ ᱞᱮᱠᱷᱟᱱ ᱫᱚ ᱥᱴᱮᱴᱟᱥ ᱵᱟᱨ ᱯᱩᱨᱟᱹ ᱦᱟᱭᱤᱰ ᱩᱛᱟᱹᱨᱚᱜᱼᱟ᱾ ᱱᱚᱣᱟ ᱨᱮ ᱥᱴᱮᱴᱟᱥ ᱚᱠᱟ ᱛᱟᱦᱮᱸ ᱠᱟᱱᱟ ᱪᱮᱛᱟᱱ ᱯᱮ ᱧᱮᱞᱮᱫ ᱛᱟᱦᱮᱱᱟ, ᱚᱱᱟ ᱫᱚ ᱦᱟᱭᱤᱰ ᱮᱱᱟ᱾ ᱛᱚ ᱱᱚᱣᱟ ᱫᱚ ᱤᱧ ᱵᱟᱹᱧ ᱦᱟᱭᱤᱰᱟ, ᱱᱚᱣᱟ ᱫᱚ ᱚᱯᱷ ᱜᱤᱧ ᱫᱚᱦᱚ ᱠᱟᱜᱼᱟ, ᱴᱷᱤᱠ ᱜᱮᱭᱟ᱾ ᱛᱚ ᱟᱨᱦᱚᱸ ᱥᱴᱮᱴᱟᱥ ᱦᱮᱡ ᱮᱱᱟ, ᱴᱩᱞ ᱵᱟᱨ ᱠᱟᱞᱟᱨ᱾ ᱴᱩᱞ ᱵᱟᱨ ᱠᱟᱞᱟᱨ ᱨᱮ ᱳᱠᱮ ᱞᱮᱠᱷᱟᱡ ᱴᱩᱞ ᱵᱟᱨ ᱨᱮᱭᱟᱜ ᱚᱠᱟ ᱠᱟᱞᱟᱨ ᱛᱟᱦᱮᱱ ᱠᱟᱱᱟ, ᱛᱚ ᱱᱤᱛᱚᱜ ᱚᱯᱷ ᱠᱮᱫᱟ, ᱛᱚ ᱠᱟᱞᱟᱨ ᱫᱟᱹᱲ ᱠᱮᱫᱟ᱾ ᱛᱚ ᱴᱩᱞ ᱵᱟᱨ ᱨᱮᱭᱟᱜ ᱠᱟᱞᱟᱨ ᱨᱮᱧ ᱳᱠᱮ ᱞᱮᱠᱷᱟᱡ ᱠᱟᱞᱟᱨ ᱦᱮᱡ ᱮᱱᱟ᱾ ᱡᱚ ᱠᱟᱞᱟᱨ ᱞᱟᱛᱟᱨ ᱨᱮᱯᱮ ᱥᱤᱞᱮᱠᱴᱟ, ᱡᱮᱭᱥᱮ ᱴᱩᱞ ᱵᱟᱨ ᱠᱟᱞᱟᱨ ᱥᱮᱴ ᱚᱠᱟ ᱴᱷᱮᱡ ᱚᱞ ᱟᱠᱟᱱᱟ, ᱚᱸᱰᱮ ᱠᱞᱤᱠ ᱠᱟᱛᱮ ᱡᱟᱦᱟᱸᱴᱟᱜ ᱠᱟᱞᱟᱨ ᱯᱮ ᱥᱤᱞᱮᱠᱴᱟ, ᱚᱱᱟᱜᱮ ᱴᱩᱞ ᱵᱟᱨ ᱨᱮ ᱠᱟᱞᱟᱨ ᱦᱤᱡᱩᱜᱼᱟ᱾ ᱡᱮᱭᱥᱮ ᱱᱤᱛ ᱟᱨᱟᱜᱟᱜ ᱤᱧ ᱥᱤᱞᱮᱠᱴ ᱠᱮᱫᱟ, ᱵᱟᱥ ᱟᱨᱟᱜ ᱦᱮᱡ ᱮᱱᱟ᱾ ᱪᱮᱛᱟᱱ ᱱᱚᱞᱟ ᱯᱮ ᱱᱟᱦᱟᱜ, ᱪᱮᱛᱟᱱ ᱥᱠᱨᱤᱱ ᱨᱮ ᱱᱚᱞᱟ ᱯᱮ, ᱚᱸᱰᱮ ᱜᱮ ᱠᱟᱞᱟᱨ ᱪᱮᱧᱡᱚᱜᱼᱟ᱾ ᱵᱟᱥ ᱚᱱᱟ ᱠᱟᱱ ᱜᱮᱭᱟ ᱴᱩᱞ ᱵᱟᱨ ᱠᱟᱞᱟᱨ᱾ ᱞᱟᱛᱟᱨ ᱨᱮ ᱟᱜᱟᱨ ᱤᱧᱤᱧ ᱢᱮᱱ ᱠᱷᱟᱡ ᱮᱠᱫᱚᱢ ᱦᱟᱹᱨᱭᱟᱹᱲ ᱜᱮ ᱠᱟᱞᱟᱨ ᱤᱧ ᱞᱟᱜᱟᱣᱟ, ᱛᱚ ᱦᱟᱹᱨᱭᱟᱹᱲᱟᱜ ᱨᱤᱧ ᱠᱞᱤᱠ ᱠᱮᱫᱟ, ᱳᱠᱮ, ᱦᱟᱹᱨᱭᱟᱹᱲ ᱮᱱᱟ ᱠᱟᱞᱟᱨ, ᱴᱷᱤᱠ ᱜᱮᱭᱟ᱾ ᱛᱚ ᱱᱚᱸᱰᱮ ᱠᱷᱚᱡ ᱠᱟᱞᱟᱨ ᱯᱮ ᱵᱚᱫᱚᱞ ᱫᱟᱲᱮᱭᱟᱜᱼᱟ᱾ ᱤᱱᱟᱹ ᱠᱟᱛᱮ ᱟᱵᱟᱣᱩᱴ ᱥᱮᱠᱥᱚᱱ ᱨᱮᱯᱮ ᱥᱮᱱ ᱫᱟᱲᱮᱭᱟᱜᱼᱟ᱾ ᱯᱨᱟᱭᱵᱷᱮᱥᱤ, ᱚᱱᱟ ᱨᱮᱫᱚ ᱡᱟᱦᱟᱱ ᱥᱮᱴᱤᱝ ᱫᱚ ᱠᱷᱟᱥ ᱵᱟᱝ ᱛᱟᱦᱮᱱ ᱠᱟᱱᱟ᱾ ᱟᱵᱟᱣᱩᱴ ᱯᱮ ᱧᱮᱞ ᱫᱟᱲᱮᱭᱟᱜᱼᱟ, ᱱᱚᱣᱟ ᱨᱮ ᱪᱮᱫ ᱪᱮᱫ ᱠᱚ ᱢᱮᱱᱟᱜᱼᱟ᱾ ᱠᱳᱢᱯᱟᱱᱤ ᱨᱟᱦᱟ FM, email ID ᱢᱮᱱᱟᱜᱼᱟ, ᱚᱱᱟ ᱨᱮ ᱣᱮᱵᱥᱟᱭᱤᱴ ᱦᱚᱸ ᱢᱮᱱᱟᱜᱼᱟ, ᱠᱚᱱᱴᱮᱠᱴ ᱱᱟᱢᱵᱟᱨ ᱦᱚᱸ ᱮᱢ ᱟᱠᱟᱱᱟ᱾ ᱡᱟᱦᱟᱸ ᱞᱮᱠᱟᱱᱟᱜ ᱫᱤᱠᱠᱟᱛ ᱡᱩᱫᱤ ᱵᱟᱭ ᱯᱞᱮ ᱮᱫᱟ ᱥᱮ ᱵᱟᱭ ᱨᱟᱱ ᱮᱫᱟ, ᱛᱚ ᱚᱱᱟ ᱞᱟᱹᱜᱤᱫ ᱯᱮ ᱠᱚᱱᱴᱮᱠᱴ ᱫᱟᱲᱮᱭᱟᱜᱼᱟ ᱰᱮᱵᱷᱞᱚᱯᱟᱨ ᱴᱷᱮᱱ, ᱴᱷᱤᱠ ᱜᱮᱭᱟ᱾ ᱟᱵᱚᱨᱮᱱ ᱦᱚᱲ ᱠᱚᱲᱟ ᱠᱟᱱᱟ ᱠᱚ ᱰᱮᱵᱷᱞᱚᱯᱟᱨ, ᱚᱱᱟ ᱤᱭᱟᱹ ᱫᱚ ᱥᱟᱱᱛᱟᱲᱤ ᱵᱷᱟᱥᱟ ᱛᱮ ᱟᱥᱟᱱ ᱛᱮᱯᱮ ᱜᱟᱞᱢᱟᱨᱟᱣ ᱫᱟᱲᱮᱭᱟᱜᱼᱟ᱾ ᱤᱱᱟᱹ ᱠᱟᱛᱮ ᱞᱟᱦᱟ ᱥᱮᱫ ᱵᱚᱱ ᱧᱮᱞᱟ, ᱵᱷᱟᱨᱡᱚᱱ 7.1 ᱠᱟᱱᱟ᱾ ᱟᱨ ᱞᱟᱛᱟᱨ ᱩᱛᱟᱹᱨ ᱨᱮ ᱚᱞ ᱟᱠᱟᱱᱟ ᱥᱮᱭᱟᱨ ᱮᱯ᱾ ᱱᱚᱸᱰᱮ ᱠᱷᱚᱡ ᱡᱟᱦᱟᱸᱭ ᱜᱟᱛᱮ ᱠᱚᱲᱟ ᱠᱚᱴᱷᱮᱡ ᱯᱮ ᱥᱮᱭᱟᱨ ᱫᱟᱲᱮᱭᱟᱜᱼᱟ᱾ ᱟᱨ ᱤᱧ ᱢᱮᱛᱟ ᱯᱮᱭᱟ, ᱡᱟᱦᱟᱸᱭ ᱡᱩᱫᱤ ᱜᱟᱛᱮ ᱠᱚᱲᱟ ᱢᱮᱱᱟᱜ ᱠᱚ ᱛᱟᱯᱮ ᱠᱷᱟᱡ, ᱜᱟᱛᱮ ᱠᱩᱲᱤ ᱦᱚᱸ ᱢᱮᱱᱟᱜ ᱠᱚ ᱛᱟᱯᱮ ᱠᱷᱟᱡ, ᱟᱨ ᱡᱩᱫᱤ ᱨᱟᱦᱟ FM ᱵᱟᱠᱚ ᱪᱟᱹᱞᱩᱭᱮᱫ ᱠᱟᱱ ᱠᱷᱟᱡ, ᱛᱚ ᱨᱟᱦᱟ FM ᱯᱮ ᱥᱮᱭᱟᱨ ᱫᱟᱲᱮᱭᱟᱠᱚᱣᱟ ᱱᱚᱸᱰᱮ ᱠᱷᱚᱡ, ᱴᱷᱤᱠ ᱜᱮᱭᱟ᱾ ᱨᱟᱦᱟ FM ᱨᱮᱭᱟᱜ ᱢᱤᱫᱴᱟᱝ ᱠᱷᱟᱥ ᱵᱟᱛ ᱪᱮᱫ ᱠᱟᱱᱟ, ᱱᱤᱛ ᱚᱠᱟ ᱯᱚᱰᱠᱟᱥᱴ ᱪᱟᱞᱟᱜ ᱠᱟᱱᱟ ᱤᱱᱰᱤᱭᱟ ᱨᱮ, ᱱᱚᱣᱟ ᱫᱚ ᱟᱹᱰᱤ ᱯᱚᱯᱩᱞᱟᱨᱚᱜᱼᱟ ᱫᱤᱱ ᱫᱤᱱ ᱛᱮ᱾ ᱛᱚ ᱚᱱᱟ ᱞᱟᱹᱜᱤᱫ ᱴᱷᱤᱠ ᱚᱠᱛᱮ ᱨᱮ ᱨᱟᱦᱟ FM developer ᱨᱟᱦᱟ FM ᱟᱵᱚ ᱥᱟᱱᱟᱢ ᱠᱚ ᱞᱟᱹᱜᱤᱫ ᱟᱹᱜᱩ ᱠᱟᱜᱼᱟ ᱥᱟᱱᱛᱷᱟᱞᱤ ᱥᱮᱨᱮᱧ ᱟᱸᱡᱚᱢ ᱞᱟᱹᱜᱤᱫ᱾ ᱴᱷᱤᱠ, ᱛᱚ ᱛᱮᱦᱮᱧᱟᱜ ᱥᱮᱴᱤᱝ ᱨᱮ ᱱᱚᱣᱟ ᱠᱚ ᱛᱟᱦᱮᱸ ᱠᱟᱱᱟ᱾ ᱟᱥᱚᱜ ᱟᱹᱧ ᱟᱯᱮ ᱥᱟᱱᱟᱢ ᱠᱚ ᱥᱮᱴᱤᱝ ᱯᱮ ᱪᱮᱫ ᱠᱮᱫᱟ, ᱟᱨ ᱡᱟᱦᱟᱸ ᱴᱷᱮᱡ ᱵᱟᱯᱮ ᱵᱩᱡᱽ ᱧᱟᱢᱮᱫ ᱠᱟᱱ ᱠᱷᱟᱡ, ᱤᱧ ᱵᱷᱤᱰᱤᱭᱳ ᱨᱮ ᱞᱟᱛᱟᱨ ᱥᱮᱫ ᱠᱚᱢᱮᱱᱴ ᱠᱟᱛᱮ ᱯᱮ ᱞᱟᱹᱭ ᱫᱟᱲᱮᱭᱟᱹᱧᱟᱹ, ᱟᱨ ᱤᱧ ᱟᱯᱮ ᱥᱟᱱᱟᱢ ᱠᱚ ᱟᱨᱦᱚᱸᱧ ᱞᱟᱹᱭ ᱟᱯᱮᱭᱟ ᱱᱚᱣᱟ ᱨᱮᱭᱟᱜ ᱥᱮᱴᱤᱝ ᱨᱮ ᱪᱮᱫ ᱪᱤᱠᱟᱹᱭ ᱦᱩᱭᱩᱜᱼᱟ᱾ ᱤᱱᱟᱹ ᱠᱟᱛᱮ ᱡᱚᱡᱚᱢ ᱱᱟᱠᱷᱟ ᱨᱮ ᱛᱷᱨᱤ ᱰᱚᱴ ᱚᱠᱟ ᱧᱮᱞ ᱧᱟᱢᱚᱜ ᱠᱟᱱᱟ ᱦᱳᱢ ᱯᱮᱡᱽ ᱨᱮ, ᱚᱸᱰᱮ ᱠᱞᱤᱠ ᱠᱟᱛᱮ ᱵᱚᱱ ᱧᱮᱞᱟ ᱪᱮᱫ ᱦᱤᱡᱩᱜ ᱠᱟᱱᱟ, ᱦᱮᱞᱯ ᱢᱮᱱᱟᱜᱼᱟ᱾ ᱱᱚᱸᱰᱮ ᱠᱷᱚᱡ ᱦᱚᱸ ᱟᱯᱮ ᱰᱮᱵᱷᱞᱚᱯᱟᱨ ᱴᱷᱮᱡ ᱦᱮᱞᱯ ᱯᱮ ᱦᱟᱛᱟᱣ ᱫᱟᱲᱮᱭᱟᱜᱼᱟ᱾ ᱵᱟᱥ, ᱞᱟᱛᱟᱨ ᱨᱮ ᱪᱮᱫ ᱥᱟᱵᱡᱮᱠᱴ, ᱪᱮᱫ ᱫᱤᱠᱠᱟᱛ ᱮᱢ ᱟᱹᱭᱠᱟᱹᱣ ᱮᱫᱟ ᱨᱟᱦᱟ FM ᱪᱟᱞᱟᱣ ᱨᱮ, ᱚᱱᱟ ᱚᱸᱰᱮ ᱚᱞ ᱠᱟᱛᱮ ᱟᱢ ᱠᱚᱢᱯᱳᱡᱽ ᱫᱟᱲᱮᱭᱟᱜ ᱟᱢ ᱤᱢᱮᱞ, ᱟᱨᱮᱢ ᱠᱩᱞ ᱫᱟᱲᱮᱭᱟᱜᱼᱟ ᱨᱟᱦᱟ FM ᱴᱷᱮᱡ, ᱴᱷᱤᱠ ᱜᱮᱭᱟ᱾ ᱛᱚ ᱱᱤᱭᱟᱹ ᱠᱚ ᱥᱮᱴᱤᱝ ᱤᱧᱤᱧ ᱟᱥᱚᱜᱼᱟ ᱥᱟᱱᱟᱢ ᱠᱚ ᱤᱧᱟᱹᱜ ᱠᱟᱛᱷᱟ ᱯᱮ ᱵᱩᱡᱷᱟᱹᱣ ᱧᱟᱢ ᱠᱮᱫᱟ, ᱚᱠᱟ ᱚᱠᱟ ᱚᱱᱟ ᱨᱮᱭᱟᱜ ᱥᱮᱴᱤᱝ ᱠᱟᱱᱟ ᱚᱱᱟ ᱯᱮ ᱵᱩᱡᱷᱟᱹᱣ ᱧᱟᱢ ᱠᱟᱜᱼᱟ᱾ ᱛᱚ ᱢᱩᱪᱟᱹᱫ ᱨᱮ ᱱᱤᱭᱟᱹᱜᱤᱧ ᱢᱮᱛᱟ ᱯᱮᱭᱟ, ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ, ᱟᱨ ᱡᱩᱫᱤ ᱦᱩᱭ ᱫᱟᱲᱮᱭᱟᱜ ᱠᱷᱟᱱ ᱵᱷᱤᱰᱤᱭᱳ ᱞᱟᱭᱤᱠ, ᱠᱚᱢᱮᱱᱴ ᱟᱨ ᱥᱮᱭᱟᱨ ᱠᱟᱹᱛᱤᱧ ᱯᱮ᱾ ᱟᱨ ᱢᱩᱪᱟᱹᱫ ᱨᱮ ᱱᱤᱭᱟᱹ ᱜᱤᱧ ᱢᱮᱛᱟ ᱯᱮᱭᱟ, ᱨᱟᱦᱟ FM ᱡᱟᱦᱟᱸᱭ ᱵᱟᱯᱮ ᱰᱟᱣᱩᱱᱞᱳᱰ ᱟᱠᱟᱫ ᱠᱷᱟᱡ ᱛᱚ ᱯᱞᱮ ᱥᱴᱳᱨ ᱨᱮ ᱥᱮᱱ ᱠᱟᱛᱮ ᱯᱮ ᱰᱟᱣᱩᱱᱞᱳᱰ ᱛᱟᱵᱚᱱᱟ᱾